ᱥᱟᱱᱟᱢ ᱠᱚ ᱟᱨᱦᱚᱸ ᱡᱚᱦᱟᱨ᱾ ᱱᱚᱣᱟ ᱫᱚᱥᱟᱨ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱪᱮᱫ ᱞᱮᱠᱟ ᱥᱤᱫᱩ ᱠᱟᱹᱱᱦᱩ ᱪᱷᱟᱹᱴᱭᱟᱹᱨ ᱢᱟᱦᱟ ᱨᱮ, ᱛᱮᱦᱮᱧ 10 ᱮᱯᱨᱤᱞ, ᱮᱭᱥᱮ ᱫᱚ ᱜᱟᱯᱟ ᱠᱟᱱᱟ ᱥᱤᱫᱩ ᱠᱟᱹᱱᱦᱩ ᱪᱷᱟᱹᱴᱭᱟᱹᱨ ᱢᱟᱦᱟ, ᱜᱟᱯᱟᱣᱟᱜ ᱫᱤᱱ ᱨᱮᱠᱤᱱ ᱡᱟᱱᱟᱢ ᱞᱮᱱᱟ, ᱢᱮᱱᱠᱷᱟᱱ ᱛᱮᱦᱮᱧ ᱱᱚᱰᱮ ᱩᱱᱠᱤᱱᱟᱜ ᱫᱮᱵᱟ ᱥᱮᱵᱟ ᱧᱩᱛᱩᱢ ᱛᱮ ᱟᱭᱢᱟ ᱦᱚᱲ ᱵᱚᱱ ᱥᱮᱴᱮᱨ ᱟᱠᱟᱱ᱾ ᱛᱚ ᱚᱱᱟ ᱤᱭᱟᱹ ᱨᱮᱜᱮ ᱱᱚᱣᱟ ᱵᱷᱤᱲ ᱛᱟᱞᱟᱨᱮ ᱟᱭᱢᱟ ᱟᱹᱫᱤᱵᱟᱹᱥᱤ ᱠᱚᱣᱟᱜ ᱥᱟᱯᱟᱵ ᱦᱚᱸ ᱧᱮᱞ ᱧᱟᱢᱚᱜᱼᱟ᱾ ᱟᱵᱚ ᱥᱟᱱᱛᱟᱞ ᱟᱹᱫᱤᱵᱟᱹᱥᱤ ᱠᱚᱣᱟᱜ ᱟᱜ ᱟᱹᱯᱟᱹᱲᱤ ᱠᱚ, ᱛᱩᱢᱫᱟᱜ ᱴᱟᱢᱟᱠ ᱠᱚ ᱧᱮᱞ ᱧᱟᱢᱚᱜᱼᱟ᱾ ᱛᱚ ᱫᱮᱞᱟ ᱱᱟᱥᱮᱭᱟᱜ ᱚᱱᱟ ᱵᱚᱱ ᱧᱮᱞ ᱞᱮᱜᱮ, ᱞᱟᱦᱟ ᱥᱮᱫ ᱪᱟᱞᱟᱜ ᱛᱩᱞᱩᱡ᱾ ᱯᱟᱥᱮᱡ ᱱᱚᱛᱮ ᱫᱚ ᱨᱟᱱ ᱫᱚᱠᱟᱱ ᱠᱟᱱᱟ᱾ ᱛᱚ ᱟᱹᱱᱟᱹᱲᱤ ᱧᱚᱜ ᱡᱤᱱᱤᱥᱤᱧ ᱧᱮᱞ ᱧᱟᱢ ᱠᱟᱜᱼᱟ, ᱱᱟᱥᱮᱭᱟᱜ ᱯᱟᱛᱟ ᱞᱟᱜᱟᱣ ᱦᱚᱸ ᱡᱟᱹᱨᱩᱲ ᱜᱮᱭᱟ᱾ ᱢᱟᱲᱟᱝ ᱧᱩᱛᱩᱢ ᱞᱟᱹᱭ ᱛᱟᱢ ᱟᱨ ᱚᱠᱟ ᱠᱷᱚᱱᱮᱢ ᱦᱮᱡ ᱟᱠᱟᱱᱟ? ᱤᱧᱟᱹᱜ ᱧᱩᱛᱩᱢ ᱫᱚ ᱥᱟᱱᱛᱤ ᱠᱚᱨᱢᱚᱠᱟᱨ ᱠᱟᱹᱱᱟᱹᱧ᱾ ᱡᱮᱞᱟ ᱥᱟᱦᱮᱵᱽᱜᱚᱸᱡᱽ ᱨᱮᱱ ᱠᱟᱹᱱᱟᱹᱧ᱾ ᱟᱹᱛᱩ ᱧᱩᱛᱩᱢ ᱫᱚ ᱠᱟᱱᱟ ᱵᱷᱟᱛᱵᱷᱟᱸᱜᱟ᱾ ᱟᱞᱮ ᱦᱚᱸᱞᱮ ᱥᱟᱦᱮᱵᱽᱜᱚᱸᱡᱽ ᱨᱮᱱ ᱠᱟᱱ ᱜᱮᱭᱟ᱾ ᱦᱮᱸ, ᱵᱷᱟᱛᱵᱷᱟᱸᱜᱟ ᱨᱮᱱ ᱠᱟᱹᱱᱟᱹᱧ᱾ ᱤᱧ ᱫᱚ ᱨᱟᱱᱤᱧ ᱟᱹᱠᱷᱨᱤᱧ ᱮᱫᱟ, ᱥᱟᱱᱟᱢ ᱨᱮᱭᱟᱜ, ᱴᱤᱵᱤ ᱨᱮᱭᱟᱜ, ᱫᱟᱢᱟ ᱨᱮᱭᱟᱜ, ᱯᱚᱨᱫᱚ ᱨᱮᱭᱟᱜ, ᱰᱟᱴᱟ ᱦᱟᱹᱥᱩ, ᱢᱤᱨᱜᱤ, ᱟᱨ ᱠᱟᱱᱠᱟᱱᱤ ᱦᱟᱹᱥᱩ ᱨᱮᱭᱟᱜ, ᱟᱨ ᱚᱱᱟ ᱫᱚ ᱥᱩᱜᱟᱨ ᱦᱩᱭᱱᱟ, ᱯᱟᱹᱛᱷᱨᱤ ᱦᱩᱭᱱᱟ, ᱵᱟᱵᱟᱥᱤᱨ, ᱜᱮᱥᱴᱤᱠ, ᱚᱱᱟ ᱠᱚ ᱨᱮᱭᱟᱜ ᱨᱟᱱ ᱠᱟᱱᱟ᱾ ᱟᱪᱪᱷᱟ, ᱱᱟᱥᱮᱭᱟᱜ ᱤᱧ ᱤᱭᱟᱹ ᱠᱟᱜᱼᱟ, ᱢᱳᱵᱟᱭᱤᱞ ᱱᱚᱢᱵᱚᱨ ᱞᱟᱹᱭ ᱛᱟᱢ ᱥᱮ᱾ Mobile number. ᱟᱪᱪᱷᱟ, ᱡᱟᱦᱟᱸᱭ ᱠᱚ ᱧᱮᱧᱮᱞ ᱵᱚᱭᱦᱟ ᱠᱚᱴᱷᱮᱱ ᱱᱮᱦᱚᱨ ᱢᱮᱱᱟᱜᱼᱟ, ᱡᱩᱫᱤ ᱡᱟᱦᱟᱸᱭ ᱨᱩᱣᱟᱹ ᱦᱟᱹᱥᱩ ᱛᱮᱯᱮ ᱡᱟᱹᱵᱩᱱ ᱟᱠᱟᱱ ᱠᱷᱟᱡ, ᱛᱚ ᱫᱤᱫᱤᱭᱟᱜ ᱢᱳᱵᱟᱭᱤᱞ ᱱᱚᱢᱵᱚᱨ ᱠᱟᱱᱟ 9931096174᱾ ᱟᱨ ᱢᱤᱫ ᱫᱚᱢ ᱤᱧ ᱫᱚᱦᱲᱟᱭᱟ, 9931096174᱾ ᱟᱨ ᱥᱠᱨᱤᱱ ᱨᱮᱯᱮ ᱧᱮᱞ ᱧᱟᱢ ᱫᱟᱲᱮᱭᱟᱜᱼᱟ, ᱯᱷᱞᱮᱥᱚᱜ ᱠᱟᱱᱟ ᱢᱳᱵᱟᱭᱤᱞ ᱱᱚᱢᱵᱚᱨ, ᱟᱯᱮ ᱯᱮ ᱧᱟᱯᱟᱢ ᱫᱟᱲᱮᱭᱟᱜᱼᱟ᱾ ᱡᱩᱫᱤ ᱥᱟᱦᱮᱵᱽᱜᱚᱸᱡᱽ ᱡᱮᱞᱟ ᱨᱮᱱ ᱠᱟᱱ ᱠᱷᱟᱡ ᱯᱮ, ᱩᱥᱟᱹᱨᱟ ᱯᱮ ᱧᱟᱯᱟᱢ ᱫᱟᱲᱮᱭᱟᱜᱼᱟ, ᱟᱨ ᱡᱷᱟᱹᱞ ᱨᱮᱱ ᱠᱟᱱ ᱠᱷᱟᱡ ᱢᱳᱵᱟᱭᱤᱞ ᱯᱷᱳᱱ ᱠᱟᱛᱮ ᱦᱚᱸᱯᱮ ᱧᱟᱯᱟᱢ ᱫᱟᱲᱮᱭᱟᱜᱼᱟ᱾ ᱦᱟᱹᱴᱭᱟᱹ ᱨᱮᱦᱚᱸᱢ ᱞᱟᱜᱟᱣ ᱫᱟ? ᱦᱮᱸ, ᱦᱟᱹᱴᱭᱟᱹ ᱨᱮᱦᱚᱸ, ᱦᱟᱱᱛᱮ ᱰᱩᱢᱨᱤᱭᱟ ᱦᱟᱴ, ᱜᱟᱝᱜᱣᱟᱨᱟ ᱦᱟᱴ᱾ ᱥᱟᱦᱮᱵᱽᱜᱚᱸᱡᱽ ᱮᱢᱟᱱ ᱠᱚᱨᱮ? ᱥᱟᱦᱮᱵᱽᱜᱚᱸᱡᱽ ᱨᱮᱢᱟ ᱫᱚ ᱵᱟᱹᱧ ᱤᱭᱟᱹ᱾ ᱵᱟᱹᱨᱭᱟᱹ? ᱵᱟᱹᱨᱭᱟᱹ ᱦᱚᱸ ᱵᱟᱝ᱾ ᱵᱟᱨᱦᱮᱴ? ᱵᱟᱨᱦᱮᱴ ᱦᱚᱸ ᱵᱟᱝ, ᱮᱠᱫᱚᱢ ᱥᱤᱫᱷᱟᱹ ᱦᱟᱱᱛᱮ ᱫᱟᱹᱠᱷᱤᱱ ᱛᱮ᱾ ᱚ, ᱟᱪᱪᱷᱟ, ᱦᱟᱱᱛᱮ, ᱦᱟᱝ? ᱪᱚᱞᱚ, ᱚᱲᱟᱜ ᱨᱮᱛᱚᱢ ᱧᱟᱢᱚᱜ ᱜᱮᱭᱟ? ᱦᱮᱸ, ᱚᱲᱟᱜ ᱨᱮ ᱧᱟᱢᱚᱜᱼᱟ᱾ ᱱᱟᱥᱮᱭᱟᱜ ᱮᱢ ᱞᱟᱹᱭᱟᱹᱧᱟ, ᱱᱚᱣᱟ ᱪᱮᱫ ᱠᱚ ᱢᱮᱛᱟᱜᱼᱟ, ᱱᱚᱣᱟᱴᱟᱜ? ᱦᱮᱸ? ᱯᱟᱛᱟᱞ ᱠᱚᱦᱚᱸᱰᱟ᱾ ᱯᱟᱛᱟᱞ ᱠᱚᱦᱚᱸᱰᱟ᱾ ᱱᱚᱣᱟ ᱫᱚ ᱯᱟᱛᱟᱞ ᱠᱚᱦᱚᱸᱰᱟ? ᱦᱮᱸ᱾ ᱱᱚᱣᱟᱴᱟᱜ? ᱱᱚᱣᱟ ᱵᱟᱞᱚᱝ ᱠᱷᱤᱨᱟ᱾ ᱵᱟᱞᱚᱝ ᱠᱷᱤᱨᱟ᱾ ᱦᱮᱸ᱾ ᱪᱚᱞᱚ, ᱤᱱᱟᱹᱜ ᱛᱮᱜᱮ ᱵᱟᱲᱟᱭᱮᱱᱟ᱾ ᱟᱨ ᱡᱚᱛᱚ ᱞᱟᱜᱽ ᱵᱷᱟᱜᱽ ᱯᱟᱥᱮᱡ ᱡᱚᱛᱚ ᱠᱟᱨᱚᱱ ᱨᱮᱭᱟᱜ ᱨᱟᱱ ᱱᱚᱰᱮ ᱧᱟᱢᱚᱜᱼᱟ, ᱡᱟᱹᱲᱤ ᱵᱩᱴᱤ ᱡᱟᱦᱟᱸ ᱵᱚᱱ ᱢᱮᱱ ᱠᱮᱭᱟ᱾ ᱟᱨ ᱧᱟᱯᱟᱢ ᱫᱟᱲᱮᱭᱟᱯᱮ, ᱤᱧᱟᱹᱜ ᱫᱚ ᱚᱱᱟᱜᱮ ᱱᱮᱦᱚᱨ᱾ ᱟᱨ ᱱᱚᱛᱮ ᱥᱟᱨ ᱠᱚ ᱫᱚᱠᱟᱱ ᱠᱟᱱᱟ, ᱱᱚᱣᱟ ᱵᱚᱱ ᱧᱮᱞ ᱫᱟᱲᱮᱭᱟᱜᱼᱟ᱾ ᱱᱚᱣᱟᱴᱟᱜ ᱨᱮᱱ ᱫᱚᱠᱟᱱ ᱯᱟᱥᱮᱡ ᱫᱚᱠᱟᱱᱫᱟᱨ ᱚᱠᱟ ᱥᱮᱫ ᱪᱚᱭ ᱥᱮᱱ ᱠᱟᱱ᱾ ᱚ, ᱱᱟᱥᱛᱟᱜ ᱠᱟᱱᱟᱭ ᱥᱮ ᱵᱟᱝ? ᱟᱢ ᱦᱚᱸ ᱛᱷᱚᱨᱮᱢ ᱫᱚᱠᱟᱱᱫᱟᱨ ᱠᱟᱱ ᱜᱮᱭᱟ? ᱱᱚᱣᱟ ᱟᱹᱯᱟᱹᱲᱤ ᱫᱚ ᱛᱤᱱᱟᱹᱜ ᱠᱟᱛᱮ? ᱢᱤᱫᱴᱟᱝ ᱟᱹᱯᱟᱹᱲᱤ 120 ᱴᱟᱠᱟ ᱥᱮ ᱵᱟᱝ? ᱪᱚᱞᱚ, ᱱᱟᱥᱛᱟᱜ ᱠᱟᱱᱟ, ᱚᱱᱟᱛᱮ ᱵᱟᱵᱚᱱ ᱰᱤᱥᱴᱟᱵᱮᱭᱟ᱾ ᱟᱨ ᱱᱚᱰᱮ ᱵᱮᱫ ᱠᱚ ᱯᱩᱡᱟᱹ ᱯᱟᱴ ᱠᱚᱨᱮ ᱞᱟᱜᱟᱜ ᱠᱟᱱ, ᱱᱚᱣᱟ ᱫᱚ ᱛᱤᱱᱟᱹᱜ ᱴᱟᱠᱟ ᱠᱟᱛᱮ? 120 ᱴᱟᱠᱟ᱾ ᱱᱚᱣᱟ 120 ᱴᱟᱠᱟ᱾ ᱟᱢ ᱫᱚ ᱚᱠᱟ ᱠᱷᱚᱡ ᱪᱚ? ᱤᱧ ᱠᱟᱴᱤᱦᱟᱨ ᱡᱮᱞᱟ, ᱥᱤᱨᱱᱟ᱾ ᱭᱟᱱᱤ ᱵᱤᱦᱟᱨ ᱠᱷᱚᱱ, ᱦᱟᱝ? ᱫᱟᱫᱟ, ᱟᱢ ᱫᱚ ᱚᱠᱟ ᱠᱷᱚᱡ? रिसोड़ मोड़। हैं? रिसोड़ मोड़। वो कहाँ पड़ता है? कौन सा राज्य में? थाना। ओ, यहीं? फरक्का रोड। फरक्का रोड। क्या क्या दाम लगा है इस सब का? ये सब का 140 रुपया। 140 ना? और ये? ये 400 का है। चलिए, मेरे हिसाब से उतना महंगा तो नहीं है जितना होना चाहिए। देखने में तो लगता है ज़्यादा महंगा होगा। महंगा होगा, लेकिन क्या कीजिएगा, मेला है। चलिए, मेला में थोड़ा पब्लिक को यानी लेना पड़ता है। हर प्रोग्राम में ले जाते हैं? हाँ, हर प्रोग्राम में ले जाते हैं। ᱪᱚᱞᱮ, ᱱᱚᱰᱮ ᱱᱚᱣᱟ ᱵᱚᱱ ᱧᱮᱞ ᱧᱟᱢ ᱠᱮᱫᱟ᱾ ᱟᱨ ᱟᱵᱚ ᱟᱹᱫᱤᱵᱟᱹᱥᱤ ᱠᱚᱣᱟᱜ ᱥᱮ ᱡᱷᱟᱲᱠᱷᱚᱸᱰ ᱨᱮ ᱛᱟᱦᱮᱱ ᱠᱚᱣᱟᱜ ᱟᱹᱰᱤ ᱯᱷᱮᱵᱟᱨᱮᱴ ᱡᱚᱢ ᱧᱩ ᱢᱮᱱᱟᱜᱼᱟ ᱢᱩᱱᱜᱟᱹ ᱥᱩᱴᱤ᱾ ᱫᱤᱫᱤ, ᱟᱯᱮ ᱚᱠᱟ ᱠᱷᱚᱡ? ᱟᱞᱮ ᱫᱚ ᱦᱟᱱᱮ ᱯᱩᱨᱱᱤᱭᱟ ᱠᱷᱚᱡ᱾ ᱭᱟᱱᱤ ᱵᱤᱦᱟᱨ? ᱵᱤᱦᱟᱨ ᱠᱷᱚᱡ, ᱦᱮᱸ, ᱦᱮᱸ᱾ ᱪᱚᱞᱚ, ᱟᱹᱰᱤ ᱵᱷᱟᱹᱜᱤ ᱠᱟᱛᱷᱟ᱾ ᱛᱮᱦᱮᱧ ᱜᱮᱯᱮ ᱦᱮᱡ ᱠᱟᱱᱟ ᱥᱮ ᱦᱚᱞᱟ? ᱦᱚᱞᱟ, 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 ᱦᱚᱞᱟ᱾ ᱵᱤᱥᱮᱥ ᱠᱟᱨ ᱵᱚᱱ ᱧᱮᱞᱟ ᱱᱚᱰᱮ ᱟᱵᱚ ᱟᱹᱫᱤᱵᱟᱹᱥᱤ ᱥᱚᱸᱜᱮ ᱡᱚᱲᱟᱣ ᱟᱠᱟᱱ ᱪᱮᱫ ᱪᱮᱫ ᱠᱚ ᱥᱟᱯᱟᱵ ᱢᱮᱱᱟᱜᱼᱟ᱾ ᱛᱚ ᱱᱮᱦᱚᱨ ᱢᱮᱱᱟᱜᱼᱟ ᱠᱮᱢᱨᱟᱢᱮᱱ ᱴᱷᱮᱡ ᱛᱷᱚᱲᱟ ᱵᱟᱹᱭ ᱵᱟᱹᱭ ᱛᱮ ᱞᱟᱦᱟ ᱤᱫᱤᱜᱼᱟ᱾ ᱟᱨ ᱱᱚᱣᱟ ᱠᱚᱨᱮ ᱢᱩᱱᱜᱟᱹ ᱥᱩᱴᱤ ᱠᱚ ᱫᱚᱠᱟᱱ ᱠᱟᱱᱟ, ᱟᱵᱚᱨᱮᱱ ᱟᱹᱫᱤᱵᱟᱹᱥᱤ ᱵᱚᱭᱦᱟ ᱠᱚ ᱚᱱᱛᱮ ᱠᱚ ᱠᱤᱨᱤᱧ ᱵᱟᱲᱟᱭᱮᱫᱟ᱾ ᱟᱨ ᱱᱚᱛᱮ ᱵᱚᱱ ᱧᱮᱞ ᱫᱟᱲᱮᱭᱟᱜᱼᱟ ᱞᱩᱝᱜᱤ ᱯᱟᱹᱧᱪᱤ ᱠᱚ ᱫᱚᱠᱟᱱ, ᱟᱵᱚ ᱟᱹᱫᱤᱵᱟᱹᱥᱤ ᱠᱚᱣᱟᱜ ᱦᱚᱨᱚᱜ ᱵᱟᱸᱫᱮ ᱫᱚᱠᱟᱱ᱾ ᱟᱹᱰᱤ ᱱᱟᱯᱟᱭ ᱜᱮ᱾ भैया, कैसे हैं? अच्छा, आप ये बताइए कि कम से कम कीमत में पंची कितना में मिल सकता है? 450 तक। ये सब प्रोग्राम में ही कि आप बाजार में भी लगाते हैं? बाजार में भी लगाते हैं। कौन सा बाजार में? बरहट हटिया में। किस जगह पे? ये काली मंदिर के पास। अपने कम से कम में हमको लुंगी पंची अगर सेट मिलेगा तो 450। कौन सा वाला, जरा दिखाइएगा क्या? ये है। चलिए, अच्छी बात है। और आगे देख लेते हैं क्या क्या है। ᱟᱨ ᱱᱚᱰᱮ ᱠᱚ ᱫᱩᱲᱩᱵ ᱵᱟᱲᱟ ᱟᱠᱟᱱᱟ᱾ ᱟᱯᱮ ᱫᱚ ᱠᱤᱨᱤᱧ ᱞᱟᱹᱜᱤᱫ ᱯᱮ ᱥᱮ ᱯᱮ ᱡᱤᱨᱟᱹᱣ ᱠᱟᱱᱟ? ᱡᱤᱨᱟᱹᱣ ᱠᱟᱱᱟᱞᱮ ᱟᱞᱮ ᱫᱚ᱾ ᱚᱠᱟ ᱨᱮᱱ ᱠᱟᱱᱟ ᱯᱮ? ᱜᱳᱰᱰᱟ ᱥᱮᱫ ᱨᱮ᱾ ᱟᱯᱮ ᱫᱚ ᱜᱳᱰᱰᱟ ᱥᱮᱫ, ᱡᱚᱛᱚ ᱦᱚᱲ? ᱦᱮᱸ᱾ ᱟᱹᱰᱤ ᱥᱟᱺᱜᱤᱧ ᱥᱟᱺᱜᱤᱧ ᱠᱷᱚᱡ ᱚᱱᱛᱮ ᱞᱮ ᱠᱩᱞᱤ ᱵᱟᱲᱟ ᱠᱮᱫ ᱠᱚᱣᱟ, ᱟᱫᱚᱢ ᱫᱚ ᱵᱟᱝᱜᱟᱞ ᱠᱷᱚᱡ ᱠᱚ ᱛᱟᱦᱮᱸ ᱞᱮᱱᱟ, ᱚᱠᱚᱭ ᱫᱚ ᱮᱠᱫᱚᱢ ᱵᱤᱦᱟᱨ ᱢᱩᱪᱟᱹᱫ ᱠᱷᱚᱡ, ᱦᱟᱱᱛᱮ ᱠᱷᱚᱡ᱾ ᱟᱨ ᱪᱮᱫ ᱞᱮᱠᱟ ᱯᱮ ᱵᱩᱡᱷᱟᱹᱣ ᱫᱟ ᱛᱮᱦᱮᱧ ᱱᱚᱰᱮ ᱦᱮᱡ ᱠᱟᱛᱮ? ᱨᱟᱹᱥᱠᱟᱹ ᱜᱮᱞᱮ ᱵᱩᱡᱷᱟᱹᱣ ᱫᱟ᱾ ᱜᱟᱯᱟ ᱦᱟᱹᱵᱤᱡ ᱯᱮ ᱛᱟᱦᱮᱱᱟ? ᱦᱮᱸ, ᱜᱟᱯᱟ ᱦᱟᱹᱵᱤᱡ ᱞᱮ ᱛᱟᱦᱮᱱᱟ᱾ ᱪᱚᱞᱚ, ᱟᱹᱰᱤ ᱵᱷᱟᱹᱜᱤ᱾ ᱟᱨ ᱫᱮᱞᱟ ᱞᱟᱦᱟ ᱥᱮᱫ ᱵᱚᱱ ᱧᱮᱞ ᱞᱮᱜᱮ ᱟᱨ ᱪᱮᱫ ᱪᱮᱫ ᱠᱚ ᱢᱮᱱᱟᱜᱼᱟ᱾ ᱠᱩᱨᱩᱢᱩᱴᱩ ᱛᱟᱦᱮᱱᱟ ᱟᱵᱚ ᱟᱹᱫᱤᱵᱟᱹᱥᱤ ᱵᱚᱭᱦᱟ ᱠᱚᱣᱟᱜ ᱥᱟᱱᱟᱢᱟᱜ ᱦᱚᱨᱚᱜ ᱵᱟᱸᱫᱮ ᱥᱟᱯᱟᱵ ᱠᱚ ᱩᱫᱩᱜ ᱨᱮᱭᱟᱜ᱾ ᱧᱮᱞᱟᱵᱚᱱ ᱛᱤᱱᱟᱹᱜ ᱦᱟᱹᱵᱤᱡ ᱱᱚᱣᱟ ᱠᱩᱨᱩᱢᱩᱴᱩ ᱛᱟᱦᱮᱱᱟ᱾ भैया, कैसे हैं? ठीक है, चलिए, आपका भी लुंगी पंची है ना? आप कम से कम कितना में दे सकते हैं? सिंगल पंची लेंगे तो लास्ट पड़ेगा। रुकिए, माइक में बोलिएगा। सिंगल पंची लेंगे तो लास्ट 150 तक का पड़ेगा, कम से कम रेंज का। सेट वाला बताइए, काहे कि आजकल ज़्यादा लोग पसंद करते हैं। वही 400, 450 से ऊपर का ही मिलेगा। अब बरहेट में भी दुकान लगाते हैं ना? बरहेट में, हिरणपुर, जगह जगह इधर ही। बढ़िया बात है, इस प्रोग्राम में भी लाए हैं। बिकता है कि नहीं यहाँ? क्यों नहीं? बिक्री तो होगा, काहे कि लोग अपना संस्कृति को लेके यहाँ आते हैं। तो चलिए, आगे बढ़ते हैं। ᱫᱮᱞᱟ ᱞᱟᱦᱟ ᱥᱮᱫ ᱵᱚᱱ ᱧᱮᱞᱟ᱾ ᱟᱨ ᱱᱚᱰᱮ ᱦᱚᱸᱵᱚᱱ ᱧᱮᱞ ᱧᱟᱢᱟ, ᱱᱚᱣᱟ ᱱᱟᱠᱷᱟ ᱮᱠᱮᱱ ᱞᱩᱝᱜᱤ ᱯᱟᱹᱧᱪᱤ ᱫᱚᱠᱟᱱ ᱢᱮᱱᱟᱜᱼᱟ, ᱟᱭᱢᱟ ᱟᱭᱢᱟ ᱫᱚᱠᱟᱱ᱾ ᱥᱟᱶᱛᱮ ᱱᱚᱣᱟ ᱱᱟᱠᱷᱟ ᱦᱚᱸ ᱢᱮᱱᱟᱜᱼᱟ, ᱮᱠᱮᱱ ᱞᱩᱝᱜᱤ ᱯᱟᱹᱧᱪᱤ ᱫᱚᱠᱟᱱ ᱜᱮ ᱢᱮᱱᱟᱜᱼᱟ ᱱᱚᱣᱟ ᱱᱟᱠᱷᱟ ᱦᱚᱸ᱾ ᱭᱟᱱᱤ ᱛᱤᱱᱟᱹᱜ ᱟᱵᱚᱣᱟᱜ ᱦᱚᱨᱚᱜ, ᱢᱮᱱ ᱠᱮᱭᱟ ᱵᱚᱱ, ᱚᱠᱟ ᱟᱵᱚ ᱟᱹᱫᱤᱵᱟᱹᱥᱤᱭᱟᱜ ᱩᱯᱨᱩᱢ ᱠᱟᱱᱟ ᱦᱚᱨᱚᱜ ᱵᱟᱸᱫᱮ, ᱚᱱᱟ ᱨᱮᱭᱟᱜ ᱫᱚᱠᱟᱱ ᱱᱚᱣᱟ ᱱᱟᱠᱷᱟ ᱢᱮᱱᱟᱜᱼᱟ᱾ ᱠᱤᱪᱨᱤᱡ ᱠᱚ ᱡᱚᱛᱚ ᱱᱚᱣᱟ ᱱᱟᱠᱷᱟ ᱧᱟᱢᱚᱜᱼᱟ᱾ ᱛᱚ ᱫᱮᱞᱟ ᱟᱨ ᱱᱟᱥᱮᱭᱟᱜ ᱵᱚᱱ ᱧᱮᱞ ᱧᱚᱜ ᱞᱮᱜᱮ ᱞᱟᱦᱟ ᱥᱮᱫ ᱪᱮᱫ ᱪᱮᱫ ᱠᱚ ᱧᱟᱢᱚᱜᱼᱟ᱾ ᱟᱨ ᱡᱟᱦᱟᱸᱭ ᱵᱚᱭᱦᱟ ᱠᱚ ᱠᱤᱪᱨᱤᱡ ᱠᱚ ᱠᱤᱨᱤᱧ ᱨᱮᱭᱟᱜ ᱠᱟᱱ ᱥᱮ ᱞᱩᱝᱜᱤ ᱯᱟᱹᱧᱪᱤ ᱠᱚ, ᱮᱠ ᱥᱮ ᱮᱠ ᱞᱩᱝᱜᱤ ᱯᱟᱹᱧᱪᱤ ᱯᱮ ᱧᱟᱢ ᱛᱟᱵᱚᱱᱟ᱾ ᱦᱤᱡᱩᱜ ᱠᱟᱱ ᱵᱚᱪᱷᱚᱨ ᱟᱨᱦᱚᱸ ᱯᱨᱳᱜᱨᱟᱢ ᱱᱚᱰᱮ ᱱᱚᱝᱠᱟ ᱜᱮ ᱦᱩᱭᱩᱜᱼᱟ, ᱱᱚᱝᱠᱟ ᱜᱮ ᱱᱚᱰᱮ ᱯᱨᱳᱜᱨᱟᱢ ᱨᱮ ᱱᱚᱝᱠᱟ ᱜᱮ ᱫᱚᱠᱟᱱ ᱞᱟᱜᱟᱜᱼᱟ᱾ ᱛᱚ ᱫᱮᱞᱟ ᱟᱨᱦᱚᱸ ᱵᱚᱱ ᱧᱮᱞ ᱞᱮᱜᱮ, ᱱᱟᱥᱮᱭᱟᱜ ᱵᱚᱱ ᱞᱟᱦᱟᱜᱼᱟ ᱟᱨ ᱦᱟᱱᱟ ᱱᱟᱠᱷᱟ ᱛᱮᱵᱚᱱ ᱩᱰᱩᱠᱚᱜᱼᱟ᱾ ᱛᱚ ᱟᱵᱚ ᱟᱹᱫᱤᱵᱟᱹᱥᱤ ᱠᱚᱣᱟᱜ ᱡᱚᱛᱚ ᱠᱷᱚᱱ ᱞᱟᱹᱴᱩ ᱩᱛᱟᱹᱨ ᱥᱟᱯᱟᱵ, ᱢᱮᱛᱟᱜ ᱢᱮ, ᱡᱚᱢᱟᱵᱚᱱ, ᱧᱩᱭᱟᱵᱚᱱ ᱟᱨ ᱨᱟᱹᱥᱠᱟᱹ ᱛᱮᱵᱚᱱ ᱛᱟᱦᱮᱱᱟ, ᱟᱨ ᱡᱟᱦᱟᱸᱴᱟᱜ ᱡᱤᱱᱤᱥ ᱛᱮᱵᱚᱱ ᱨᱟᱹᱥᱠᱟᱹᱜ ᱠᱟᱱᱟ, ᱚᱱᱟ ᱨᱮᱭᱟᱜ ᱫᱚᱠᱟᱱ ᱛᱮᱦᱮᱧ ᱱᱚᱰᱮ ᱧᱮᱞ ᱧᱟᱢᱚᱜ ᱠᱟᱱᱟ, ᱱᱚᱣᱟ ᱥᱤᱫᱟᱹ ᱠᱟᱹᱱᱦᱩ ᱪᱷᱟᱹᱴᱭᱟᱹᱨ ᱢᱟᱦᱟ ᱨᱮ᱾ ᱛᱚ ᱱᱚᱰᱮ ᱫᱚᱠᱟᱱ ᱵᱟᱞᱟ ᱢᱮᱱᱟᱜᱼᱟ, ᱱᱩᱭ ᱴᱷᱮᱱ ᱛᱷᱚᱲᱟ ᱯᱟᱛᱟ ᱵᱚᱱ ᱞᱟᱜᱟᱣᱟ᱾ ᱟᱹᱰᱤ ᱨᱟᱲᱟᱝ ᱜᱮ ᱥᱟᱰᱮ ᱠᱟᱱᱟ ᱴᱟᱢᱟᱠ ᱦᱚᱸ᱾ ᱟᱨ ᱢᱟᱨᱟᱝᱵᱟ, ᱱᱟᱥᱮᱭᱟᱜ ᱟᱞᱮ ᱥᱮᱱ ᱠᱷᱚᱱ ᱡᱚᱦᱟᱨ᱾ ᱟᱢ ᱫᱚ ᱚᱠᱟ ᱨᱮᱱ ᱪᱚ? ᱞᱮᱴᱵᱟᱲᱤ, ᱞᱮᱴᱵᱟᱲᱤ, ᱦᱤᱨᱚᱱᱯᱩᱨ, ᱯᱟᱠᱩᱲ ᱡᱤᱞᱟᱹ᱾ ᱟᱨ ᱪᱮᱫ ᱞᱮᱠᱟᱢ ᱫᱚᱨ ᱠᱟᱜᱼᱟ ᱱᱚᱣᱟ ᱫᱚ? 9000᱾ ᱴᱟᱢᱟᱠ ᱥᱮᱞᱮᱫ᱾ ᱦᱮᱸ? ᱴᱟᱢᱟᱠ ᱥᱮᱞᱮᱫ 9000᱾ ᱴᱟᱢᱟᱠ ᱥᱮᱞᱮᱫ 9000, ᱦᱟᱝ? ᱟᱨ ᱱᱚᱣᱟ ᱠᱚᱢᱟ ᱠᱟᱹᱴᱤᱡ ᱜᱮ ᱧᱮᱞᱮᱫ ᱠᱟᱱ? 8000᱾ ᱚᱱᱟ ᱴᱟᱢᱟᱠ ᱥᱮᱞᱮᱫ 8000᱾ 8000, ᱦᱟᱝ? ᱟᱪᱪᱷᱟ, ᱟᱹᱠᱷᱨᱤᱧᱚᱜ ᱠᱟᱱᱟ ᱥᱮ ᱵᱟᱝ ᱱᱚᱰᱮᱢ ᱟᱹᱜᱩ ᱠᱟᱜᱼᱟ? ᱟᱹᱠᱷᱨᱤᱧ, ᱟᱹᱠᱷᱨᱤᱧ᱾ ᱟᱹᱠᱷᱨᱤᱧ, ᱪᱚᱞᱚ, ᱟᱹᱰᱤ ᱵᱷᱟᱹᱜᱤ ᱠᱟᱛᱷᱟ᱾ ᱟᱨ ᱨᱟᱹᱥᱠᱟᱹ ᱞᱟᱹᱜᱤᱫ ᱟᱹᱰᱤ ᱢᱚᱡᱽ ᱜᱮᱭᱟ᱾ ᱨᱩ ᱠᱟᱛᱮᱢ ᱟᱸᱡᱚᱢ ᱟᱞᱮᱭᱟ? ᱦᱮᱸ, ᱦᱚᱸᱜᱼᱚᱭ᱾ ᱢᱟᱥᱮ ᱨᱩ ᱜᱚᱲᱚ ᱞᱟᱜᱟᱣᱟᱭ ᱢᱮ᱾ ᱟᱫᱚ ᱨᱩ ᱦᱚᱲ ᱵᱟᱹᱱᱩᱜ ᱠᱚᱣᱟ᱾ ᱨᱩᱨᱩ ᱦᱚᱲ ᱵᱟᱹᱱᱩᱜ ᱠᱚᱣᱟ ᱠᱷᱟᱡ ᱨᱩ ᱡᱚᱲᱟ ᱠᱮᱭᱟ᱾ ᱪᱚᱞᱚ, ᱟᱹᱰᱤ ᱵᱷᱟᱹᱜᱤ ᱠᱟᱛᱷᱟ᱾ ᱦᱮᱸ᱾ ᱟᱨ ᱡᱚᱛᱚ ᱚᱱᱟ ᱠᱚᱨᱮ ᱧᱮᱞ ᱫᱟ, ᱩᱱᱠᱩ ᱦᱚᱸ ᱟᱢ ᱡᱚᱲᱟ ᱜᱮ? ᱵᱟᱝ, ᱩᱱᱠᱩ ᱫᱚ ᱡᱩᱫᱟᱹ ᱡᱩᱫᱟᱹ ᱟᱹᱛᱩ ᱨᱮ ᱢᱮᱱᱟᱜ ᱠᱚᱣᱟ᱾ ᱡᱩᱫᱟᱹ ᱡᱩᱫᱟᱹ ᱟᱛᱳ ᱨᱮᱱ ᱢᱮᱱᱟᱜ ᱠᱚᱣᱟ ᱩᱱᱠᱩ ᱦᱚᱸ᱾ ᱚ, ᱭᱟᱱᱮ ᱵᱷᱮᱜᱟᱨ ᱵᱷᱮᱜᱟᱨ ᱟᱛᱳ ᱨᱮᱱ ᱠᱟᱱᱟ ᱯᱮ ᱥᱮ ᱵᱟᱝ? ᱫᱮᱞᱟ ᱚᱱᱛᱮ ᱵᱚᱱ ᱧᱮᱞ ᱵᱟᱲᱟ ᱞᱮᱜᱮ᱾ ᱟᱨ ᱟᱹᱰᱤ ᱢᱚᱡᱽ ᱠᱟᱱᱟ ᱵᱚᱞᱮ ᱱᱚᱝᱠᱟᱱᱟᱜ ᱡᱤᱱᱤᱥ, ᱟᱨ ᱱᱚᱝᱠᱟᱱᱟᱜ ᱡᱤᱱᱤᱥ ᱦᱚᱸ ᱧᱮᱞ ᱧᱟᱢᱚᱜ ᱠᱟᱱᱟ᱾ ᱟᱢ ᱛᱚᱨ ᱯᱚᱨ ᱱᱚᱣᱟ ᱫᱚ ᱢᱮᱞᱟ ᱠᱚᱨᱮ ᱫᱚ ᱵᱟᱝ ᱧᱮᱞ ᱧᱟᱢᱚᱜᱼᱟ, ᱢᱮᱱᱠᱷᱟᱱ ᱱᱚᱸᱰᱮ ᱫᱚ ᱟᱵᱚᱣᱟᱜ ᱟᱹᱨᱤᱪᱟᱹᱞᱤ ᱥᱚᱸᱜᱮ ᱡᱚᱲᱟᱣ ᱟᱠᱟᱱ, ᱟᱵᱚᱣᱟᱜ ᱫᱷᱚᱨᱚᱢ ᱥᱚᱸᱜᱮ ᱡᱚᱲᱟᱣ ᱢᱮᱱᱟᱜᱼᱟ, ᱚᱱᱟ ᱤᱭᱟᱹᱛᱮ ᱱᱚᱣᱟ ᱠᱚ ᱥᱟᱯᱟᱵ ᱧᱮᱞ ᱧᱟᱢᱚᱜ ᱠᱟᱱᱟ᱾ ᱫᱮᱞᱟ ᱞᱟᱦᱟ ᱥᱮᱫ ᱵᱚᱱ ᱧᱮᱞ ᱞᱮᱜᱮ᱾ ᱟᱨ ᱥᱟᱱᱟᱢ ᱞᱮᱠᱟᱱᱟᱜ ᱡᱤᱱᱤᱥ ᱯᱮ ᱧᱟᱢ ᱫᱟᱲᱮᱭᱟᱜᱼᱟ ᱱᱚᱸᱰᱮ ᱦᱮᱡ ᱠᱟᱛᱮ᱾ ᱟᱨ ᱯᱟᱥᱮᱡ ᱱᱚᱸᱰᱮ ᱢᱟᱨᱟᱝᱵᱟ ᱪᱷᱤᱢᱱᱤ ᱠᱚ ᱠᱟᱹᱭᱫᱟᱹ ᱠᱚᱦᱚᱸᱭ ᱟᱹᱜᱩ ᱟᱠᱟᱫᱼᱟ᱾ ᱛᱚ ᱱᱚᱸᱰᱮ ᱚᱠᱚᱭ ᱡᱟᱹᱨᱩᱲᱚᱜ ᱦᱚᱲ ᱱᱚᱸᱰᱮ ᱯᱮ ᱠᱤᱨᱤᱧ ᱫᱟᱲᱮᱭᱟᱜᱼᱟ᱾ ᱱᱚᱸᱰᱮ ᱦᱚᱸ ᱛᱩᱢᱫᱟᱜ ᱴᱟᱢᱟᱠ ᱨᱮᱭᱟᱜ ᱫᱚᱠᱟᱱ ᱢᱮᱱᱟᱜᱼᱟ᱾ ᱟᱨ ᱫᱟᱫᱟ, ᱟᱞᱮ ᱥᱮᱫ ᱠᱷᱚᱱ ᱡᱚᱦᱟᱨ᱾ ᱦᱮᱸ, ᱡᱚᱦᱟᱨ ᱜᱮ᱾ ᱟᱢ ᱫᱚ ᱚᱠᱟ ᱨᱮᱱ ᱪᱚ? ᱞᱮᱴᱵᱟᱲᱤ ᱦᱤᱨᱚᱱᱯᱩᱨ ᱥᱮᱫ ᱨᱮᱱ᱾ ᱟᱪᱪᱷᱟ, ᱩᱱᱤᱴᱟᱜ ᱢᱟᱨᱟᱝᱵᱟ ᱦᱚᱸ ᱚᱱᱟ ᱜᱮ ᱞᱟᱹᱭ ᱠᱮᱫᱟ, ᱢᱤᱫ ᱡᱟᱭᱜᱟ ᱨᱮᱱ ᱠᱟᱱᱟ ᱵᱮᱱ? ᱤᱧ ᱵᱟᱵᱟ ᱠᱟᱱᱟᱭ ᱩᱱᱤ ᱫᱚ᱾ ᱚ, ᱟᱪᱪᱷᱟ, ᱟᱢ ᱵᱟᱵᱟ ᱠᱟᱱᱟᱭ᱾ ᱪᱚᱞᱚ, ᱟᱹᱰᱤ ᱵᱷᱟᱜᱮ ᱵᱷᱟᱜᱮ ᱠᱟᱛᱷᱟ᱾ ᱛᱚᱵᱮ ᱟᱵᱮᱱᱟᱜ ᱵᱟᱱᱟᱨ ᱦᱚᱲᱟᱜ ᱨᱮᱴ ᱢᱟ ᱢᱤᱫ ᱜᱮᱭᱟ᱾ ᱟᱪᱪᱷᱟ, ᱤᱫᱤ ᱵᱟᱲᱟᱭ ᱫᱟᱠᱚ ᱥᱮ ᱵᱟᱝ? ᱠᱤᱨᱤᱧ ᱵᱟᱲᱟᱭ ᱫᱟᱠᱚ ᱥᱮ ᱵᱟᱝ? ᱤᱫᱤ ᱵᱟᱲᱟᱭ ᱫᱟᱠᱚ, ᱤᱫᱤ ᱫᱟᱠᱚ, ᱠᱤᱨᱤᱧ ᱫᱟᱠᱚ ᱦᱚᱲ᱾ ᱪᱚᱞᱚ᱾ ᱟᱨ ᱞᱟᱦᱟ ᱥᱮᱫ ᱵᱚᱱ ᱧᱮᱞ ᱞᱮᱜᱮ, ᱟᱨᱦᱚᱸ ᱱᱚᱣᱟ ᱱᱟᱠᱷᱟ ᱢᱮᱱᱟᱜᱼᱟ᱾ ᱟᱹᱰᱤ ᱵᱷᱟᱜᱮ ᱱᱚᱣᱟ ᱠᱚ ᱡᱤᱱᱤᱥ ᱧᱮᱞ ᱧᱟᱢᱚᱜ ᱠᱟᱱᱟ, ᱟᱨ ᱱᱚᱝᱠᱟᱱᱟᱜ ᱴᱷᱟᱹᱭ ᱨᱮ, ᱚᱱᱟ ᱦᱚᱸ ᱟᱹᱰᱤ ᱵᱷᱟᱜᱮ ᱠᱟᱛᱷᱟ ᱠᱟᱱᱟ᱾ ᱱᱚᱸᱰᱮ ᱠᱚ ᱠᱤᱨᱤᱧ ᱮᱫᱟ ᱯᱟᱥᱮᱡ, ᱛᱷᱚᱲᱟ ᱵᱚᱱ ᱧᱮᱞ ᱟᱢᱫᱟᱡᱽ ᱞᱮᱜᱮ᱾ ᱛᱚ ᱱᱚᱸᱰᱮ ᱠᱚ ᱯᱟᱥᱮᱡ ᱠᱤᱨᱤᱧ ᱠᱟᱫᱟ ᱯᱮ? ᱛᱤᱱᱟᱹᱜ ᱛᱮ ᱢᱟᱨᱟᱝ ᱜᱚ? 10᱾ ᱴᱟᱢᱟᱠ ᱥᱟᱞᱟᱜ? ᱚᱠᱟ ᱨᱮᱱ ᱪᱚ ᱟᱯᱮ ᱢᱟ? ᱨᱟᱭᱜᱚᱸᱡᱽ᱾ ᱚ, ᱟᱪᱪᱷᱟ᱾ ᱟᱨ ᱟᱢ ᱫᱚ ᱚᱠᱟ ᱨᱮᱱ? ᱤᱧ ᱫᱚ ᱛᱤᱱ ᱯᱟᱦᱟᱲ ᱦᱟᱨᱱᱟ ᱰᱟᱸᱜᱟ᱾ ᱦᱟᱨᱱᱟ ᱰᱟᱸᱜᱟ, ᱭᱟᱱᱤ ᱱᱚᱸᱰᱮ ᱥᱩᱨ ᱨᱮᱱ ᱜᱮ, ᱦᱟᱝ? ᱟᱞᱮ ᱵᱟᱹᱨᱭᱟᱹ ᱨᱮᱱ ᱠᱟᱱᱟᱞᱮ, ᱟᱹᱰᱤ ᱥᱟᱺᱜᱤᱧ ᱨᱮᱱ ᱫᱚᱞᱮ ᱵᱟᱝ ᱠᱟᱱᱟ᱾ ᱟᱫᱚ ᱡᱟᱣᱜᱮ ᱱᱚᱝᱠᱟᱱᱟᱜ ᱟᱹᱨᱤᱪᱟᱹᱞᱤ ᱡᱟᱦᱟᱱᱟᱜ ᱧᱮᱞ ᱧᱟᱢᱚᱜ ᱠᱷᱟᱡ, ᱛᱚ ᱚᱱᱟ ᱡᱟᱭᱜᱟ ᱨᱮᱫᱚ ᱦᱟᱢᱮᱥᱟ ᱞᱮ ᱥᱮᱴᱮᱨᱚᱜ ᱠᱟᱱᱟ᱾ ᱛᱚ ᱱᱚᱸᱰᱮ ᱛᱷᱚᱲᱟ ᱜᱷᱟᱹᱲᱤᱡ ᱞᱟᱦᱟ ᱞᱮ ᱦᱮᱡ ᱟᱠᱟᱱᱟ᱾ ᱛᱚ ᱡᱟᱣ ᱥᱮᱨᱢᱟ ᱱᱚᱝᱠᱟᱢ ᱟᱹᱜᱩᱭᱮᱫᱟ ᱥᱮ ᱱᱮᱥ ᱜᱮᱢ ᱟᱹᱜᱩ ᱠᱟᱜᱼᱟ? ᱡᱟᱣ ᱥᱮᱨᱢᱟ ᱜᱤᱧ ᱟᱹᱜᱩᱭᱮᱫᱟ᱾ ᱟᱨ ᱱᱚᱝᱠᱟᱱᱟᱜ ᱯᱨᱳᱜᱨᱟᱢ ᱦᱩᱭᱩᱜᱼᱟ, ᱚᱸᱰᱮᱢ ᱤᱫᱤᱭᱟ? ᱦᱮᱸ, ᱚᱸᱰᱮ ᱦᱚᱸᱧ ᱤᱫᱤᱭᱟ, ᱡᱟᱦᱟᱸ ᱯᱨᱳᱜᱨᱟᱢ ᱚᱸᱰᱮ ᱜᱤᱧ ᱤᱫᱤᱭᱟ᱾ ᱡᱮᱭᱥᱮ, ᱛᱷᱚᱲᱟ ᱫᱤᱱ ᱵᱟᱫ 30 ᱡᱩᱱ ᱦᱩᱭᱩᱜᱼᱟ᱾ ᱵᱷᱚᱜᱽᱱᱟᱰᱤ᱾ ᱦᱮᱸ, ᱚᱸᱰᱮ ᱦᱚᱸᱧ ᱤᱫᱤᱭᱟ᱾ ᱚᱸᱰᱮᱢ ᱤᱫᱤᱭᱟ ᱥᱮ ᱵᱟᱝ? ᱪᱚᱞᱚ, ᱟᱹᱰᱤ ᱵᱷᱟᱹᱜᱤ ᱠᱟᱛᱷᱟ᱾ ᱟᱨ ᱱᱚᱝᱠᱟᱱ ᱴᱷᱟᱹᱭ ᱨᱮ ᱱᱚᱣᱟ ᱧᱟᱢᱚᱜ ᱠᱟᱱ ᱠᱷᱟᱡ ᱛᱚ ᱟᱥᱟᱱ ᱛᱮ ᱡᱟᱦᱟᱸᱭ ᱠᱚ ᱠᱤᱨᱤᱧ ᱫᱟᱲᱮᱭᱟᱜᱼᱟ᱾ ᱯᱟᱥᱮᱡ ᱢᱟᱨᱟᱝ ᱜᱚ ᱚᱲᱟᱜ ᱨᱮ ᱪᱟᱞᱟᱣ ᱠᱟᱛᱮ ᱦᱚᱸᱭ ᱠᱤᱨᱤᱧ ᱠᱮᱭᱟ, ᱚᱸᱰᱮ ᱦᱮᱡ ᱴᱷᱤᱠ ᱠᱟᱱ ᱛᱟᱦᱮᱱᱟ ᱚᱱᱟ ᱤᱭᱟᱹᱛᱮ᱾ ᱦᱮᱸ, ᱦᱮᱸ, ᱦᱮᱸ᱾ ᱨᱟᱭᱜᱚᱸᱡᱽ ᱫᱚ ᱵᱟᱝᱜᱟᱞ ᱯᱟᱲᱟᱜ ᱠᱟᱱᱟ? ᱵᱟᱝᱜᱟᱞ ᱯᱟᱲᱟᱜ ᱠᱟᱱᱟ᱾ ᱪᱚᱞᱚ ᱴᱷᱤᱠ ᱜᱮᱭᱟ, ᱟᱹᱰᱤ ᱥᱟᱺᱜᱤᱧ ᱥᱟᱺᱜᱤᱧ ᱨᱮᱱ ᱯᱮᱲᱟ ᱦᱚᱲ ᱥᱚᱸᱜᱮ ᱱᱚᱰᱮ ᱞᱮ ᱧᱟᱯᱟᱢ ᱮᱱᱟ, ᱚᱠᱚᱭ ᱵᱟᱝᱜᱟᱞ ᱠᱷᱚᱱ ᱢᱮᱱᱟᱭ, ᱚᱠᱚᱭ ᱵᱤᱦᱟᱨ ᱠᱷᱚᱱ᱾ ᱟᱹᱰᱤ ᱵᱷᱟᱹᱜᱤ ᱠᱟᱛᱷᱟ᱾ ᱫᱮᱞᱟ ᱟᱨ ᱞᱟᱦᱟ ᱥᱮᱫ ᱵᱚᱱ ᱧᱮᱞ ᱞᱮᱜᱮ᱾ ᱟᱨ ᱱᱚᱰᱮ ᱢᱟᱨᱟᱝᱵᱟ ᱛᱩᱢᱫᱟᱜ ᱴᱟᱢᱟᱠ ᱰᱷᱮᱨᱮ ᱟᱹᱜᱩ ᱠᱟᱫᱟ, ᱟᱨ ᱯᱟᱥᱮ ᱢᱟᱨᱟᱝ ᱵᱟ ᱵᱚᱱ ᱠᱩᱞᱤᱭᱟ, ᱱᱩᱭ ᱚᱠᱟ ᱨᱮᱱ? ᱟᱵᱮᱱ ᱫᱚ ᱚᱠᱟ ᱨᱮᱱ? ᱤᱧ ᱫᱚ ᱡᱮᱞᱟ ᱫᱚ ᱥᱟᱦᱮᱵᱽᱜᱚᱸᱡᱽ ᱠᱟᱱ ᱛᱤᱧᱟ᱾ ᱦᱮᱸ᱾ ᱟᱹᱛᱩ? ᱟᱨ ᱛᱷᱟᱱᱟ ᱫᱚ ᱛᱤᱱ ᱯᱟᱦᱟᱲ, ᱟᱹᱛᱩ ᱫᱚ ᱪᱷᱳᱴᱟ ᱫᱩᱨᱜᱟᱯᱩᱨ᱾ ᱤᱧᱟᱹᱜ ᱧᱩᱛᱩᱢ ᱫᱚ ᱫᱤᱯ ᱱᱚᱱᱫᱚᱱ ᱨᱚᱵᱤᱫᱟᱥ᱾ ᱟᱨ ᱪᱮᱫ ᱠᱚ ᱡᱟᱹᱨᱩᱲ? ᱦᱮᱸ, ᱤᱱᱟᱹᱜᱮ᱾ ᱱᱟᱥᱮᱭᱟᱜ ᱫᱟᱢ ᱮᱢ ᱞᱟᱹᱭ ᱟᱞᱮ ᱠᱮᱭᱟ, ᱡᱚᱛᱚ ᱜᱮ ᱢᱤᱫ ᱜᱮᱭᱟ ᱥᱮ ᱡᱩᱫᱟᱹ ᱡᱩᱫᱟᱹ? 9.5 ᱥᱮᱴᱤᱝ ᱨᱮ᱾ ᱴᱟᱢᱟᱠ ᱥᱟᱞᱟᱜ? ᱴᱟᱢᱟᱠ ᱥᱟᱞᱟᱜ᱾ ᱪᱚᱞᱚ, ᱟᱹᱰᱤ ᱵᱷᱟᱹᱜᱤ ᱠᱟᱛᱷᱟ᱾ ᱟᱨ ᱯᱟᱥᱮᱡ ᱩᱱᱠᱩ ᱦᱚᱸᱠᱚ ᱛᱤᱱ ᱯᱟᱦᱟᱲ ᱠᱚ ᱞᱟᱹᱭᱱᱟ, ᱟᱨ ᱵᱟᱨᱭᱟ ᱦᱤᱨᱚᱱᱯᱩᱨ ᱠᱤᱱ ᱞᱟᱹᱭᱱᱟ᱾ ᱚ ᱟᱪᱪᱷᱟ, ᱟᱯᱮ ᱠᱟᱱ ᱜᱮᱭᱟ ᱯᱮ᱾ ᱥᱩᱨ ᱨᱮᱱ ᱠᱟᱱᱟᱞᱮ, ᱟᱞᱮ ᱦᱚᱸ ᱵᱟᱹᱨᱭᱟᱹ ᱨᱮᱱ ᱠᱟᱱᱟᱞᱮ᱾ ᱪᱚᱞᱚ, ᱟᱹᱠᱷᱨᱤᱧ ᱵᱟᱲᱟᱜ ᱠᱟᱱᱟ ᱥᱮ ᱵᱟᱝ? ᱦᱮᱸ, ᱟᱫᱚ ᱱᱤᱛ ᱜᱮᱞᱮ ᱟᱹᱜᱩ ᱠᱟᱫᱟ, ᱟᱫᱚ ᱱᱤᱛ ᱫᱚ ᱜᱟᱦᱟᱠ ᱠᱚ ᱵᱟᱠᱚ ᱡᱩᱴᱟᱹᱣ ᱠᱟᱱᱟ᱾ ᱪᱚᱞᱚ, ᱜᱟᱯᱟ ᱦᱟᱹᱵᱤᱡ ᱥᱚᱢᱚᱭ ᱢᱮᱱᱟᱜᱼᱟ, ᱟᱹᱠᱷᱨᱤᱧᱚᱜᱼᱟ᱾ ᱟᱪᱪᱷᱟ, ᱡᱟᱣ ᱥᱮᱨᱢᱟ ᱯᱮ ᱟᱹᱜᱩ ᱵᱟᱲᱟᱭᱮᱫᱟ? ᱦᱮᱸ, ᱟᱹᱜᱩ, ᱫᱤᱱ ᱠᱟᱞᱚᱢ ᱦᱚᱸ ᱟᱹᱜᱩ ᱠᱟᱫᱟ, ᱱᱮᱥ ᱦᱚᱸ ᱟᱹᱜᱩ᱾ ᱫᱤᱱ ᱠᱟᱞᱚᱢ ᱟᱹᱠᱷᱨᱤᱧ ᱞᱮᱱᱟ? ᱟᱹᱠᱷᱨᱤᱧ ᱞᱮᱱ ᱜᱮᱭᱟ᱾ ᱛᱚ, ᱧᱮᱧᱮᱞ ᱦᱚᱲ ᱠᱚᱴᱷᱮᱱ ᱱᱮᱦᱚᱨ ᱢᱮᱱᱟᱜᱼᱟ, ᱡᱟᱦᱟᱸᱭ ᱠᱚ ᱛᱩᱢᱫᱟᱜ ᱴᱟᱢᱟᱠ ᱯᱮ ᱥᱮᱸᱫᱽᱨᱟ ᱠᱟᱱ ᱠᱷᱟᱡ, ᱛᱚ ᱱᱚᱣᱟ ᱯᱨᱳᱜᱨᱟᱢ ᱨᱮᱯᱮ ᱦᱮᱡ ᱫᱟᱲᱮᱭᱟᱜᱼᱟ᱾ ᱡᱟᱣ ᱥᱮᱨᱢᱟ ᱜᱮ ᱱᱚᱰᱮ 10 ᱮᱯᱨᱤᱞ ᱠᱷᱚᱱ 11 ᱮᱯᱨᱤᱞ ᱦᱟᱹᱵᱤᱡ ᱥᱴᱚᱞ ᱞᱟᱜᱟᱜ ᱠᱟᱱᱟ, ᱱᱚᱰᱮ ᱯᱨᱳᱜᱨᱟᱢ ᱦᱩᱭᱩᱜ ᱠᱟᱱᱟ, ᱱᱚᱰᱮ ᱯᱮ ᱥᱮᱴᱮᱨ ᱫᱟᱲᱮᱭᱟᱜᱼᱟ᱾ ᱟᱨ ᱵᱟᱝᱠᱷᱟᱡ 30 ᱡᱩᱱ ᱨᱮᱦᱚᱸ ᱯᱮ ᱧᱟᱢ ᱫᱟᱲᱮᱭᱟᱜᱼᱟ ᱵᱷᱚᱜᱽᱱᱟᱰᱤ ᱴᱟᱺᱰᱤ ᱨᱮ, ᱚᱸᱰᱮ ᱦᱚᱸ ᱱᱚᱝᱠᱟ ᱜᱮ ᱢᱮᱞᱟ ᱦᱩᱭᱩᱜ ᱠᱟᱱᱟ, ᱚᱠᱟ ᱦᱩᱞ ᱫᱤᱵᱚᱥ ᱵᱚᱱ ᱢᱮᱛᱟᱜ ᱠᱟᱱ, ᱩᱱ ᱨᱮᱦᱚᱸ ᱱᱚᱣᱟ ᱯᱮ ᱧᱟᱢ ᱫᱟᱲᱮᱭᱟᱜᱼᱟ᱾ ᱛᱚ ᱛᱤᱱᱟᱹᱜ ᱦᱩᱭ ᱫᱟᱲᱮᱭᱟᱫᱟ ᱟᱞᱮ ᱥᱮᱫ ᱠᱷᱚᱱ, ᱩᱱᱟᱹᱜ ᱞᱮ ᱧᱮᱞ ᱦᱚᱪᱚ ᱠᱮᱫ ᱯᱮᱭᱟ ᱱᱚᱣᱟ ᱴᱟᱺᱰᱤ ᱨᱮ ᱛᱤᱱᱟᱹᱜ ᱛᱤᱱᱟᱹᱜ ᱥᱴᱚᱞ ᱞᱟᱜᱟᱣ ᱠᱟᱱᱟ, ᱟᱵᱚ ᱟᱹᱫᱤᱵᱟᱹᱥᱤᱭᱟᱜ ᱥᱟᱯᱟᱵ ᱥᱮ ᱟᱹᱨᱤᱪᱟᱹᱞᱤ ᱥᱚᱸᱜᱮ ᱡᱚᱲᱟᱣ ᱟᱠᱟᱱ ᱡᱤᱱᱤᱥ ᱠᱚ ᱛᱤᱱᱟᱹᱜ ᱠᱚ ᱟᱹᱜᱩ ᱟᱠᱟᱫ, ᱥᱟᱱᱟᱢ ᱞᱮ ᱧᱮᱞ ᱦᱚᱪᱚ ᱠᱮᱫ ᱯᱮᱭᱟ᱾ ᱚᱱᱟ ᱤᱭᱟᱹᱛᱮ ᱟᱯᱮ ᱴᱷᱮᱱ ᱠᱷᱚᱱ ᱛᱮᱦᱮᱧ ᱵᱤᱫᱟᱹ ᱞᱮ ᱦᱟᱛᱟᱣᱟ᱾ ᱟᱨᱦᱚᱸ ᱵᱚᱱ ᱧᱟᱯᱟᱢᱟ ᱱᱟᱦᱟᱜ ᱫᱟᱨᱟᱭ ᱠᱟᱱ ᱫᱤᱱ ᱨᱮ ᱱᱚᱝᱠᱟᱱᱟᱜ ᱵᱷᱤᱰᱤᱭᱳ ᱥᱟᱶ ᱛᱮᱜᱮ ᱟᱵᱚ ᱥᱟᱱᱛᱟᱲ ᱟᱹᱫᱤᱵᱟᱹᱥᱤ ᱠᱚᱣᱟᱜ ᱟᱹᱨᱤᱪᱟᱹᱞᱤ ᱥᱟᱶ ᱥᱟᱶᱛᱮ᱾